ᱡᱚᱦᱟᱨ ᱜᱮ᱾ ᱟᱫᱚ ᱯᱳᱭᱞᱳ ᱛᱮ ᱟᱵᱤᱱᱟᱜ ᱠᱷᱟᱴᱚ ᱢᱟᱪᱷᱟ ᱩᱯᱨᱩᱢ ᱵᱤᱱ ᱞᱟᱹᱭᱟ᱾ ᱟᱹᱞᱤᱧ ᱠᱷᱟᱴᱚ ᱢᱟᱪᱷᱟ ᱛᱮᱞᱤᱧ ᱞᱟᱹᱭᱟ, ᱟᱹᱞᱤᱧ ᱟᱹᱛᱩ ᱫᱤᱥᱚᱢ ᱫᱚ ᱵᱟᱥᱯᱟᱲ, ᱢᱟᱹᱡᱷᱤ ᱵᱟᱵᱟ ᱦᱚᱯᱚᱱ ᱠᱟᱱᱟᱞᱤᱧ, ᱧᱩᱛᱩᱢ ᱛᱟᱹᱞᱤᱧ ᱫᱚ ᱵᱤᱠᱨᱚᱢ ᱴᱩᱰᱩ, ᱢᱮᱱᱫᱚ ᱜᱤᱨᱤᱥ ᱠᱚ ᱦᱚᱦᱚ ᱟᱹᱞᱤᱧᱟ᱾ ᱛᱚ ᱱᱚᱣᱟ ᱜᱟᱯᱟᱞᱢᱟᱨᱟᱣ ᱢᱟ ᱟᱹᱰᱤ ᱫᱤᱱ ᱠᱷᱚᱱᱟᱜ ᱜᱟᱯᱟᱞᱢᱟᱨᱟᱣ, ᱱᱩᱱᱟᱹᱜ ᱰᱷᱮᱨ ᱜᱟᱞᱢᱟᱨᱟᱣ ᱞᱟᱹᱜᱤᱫ ᱛᱮᱠᱷᱟᱱ ᱢᱟ ᱢᱤᱫᱴᱟᱝ ᱢᱚᱦᱟᱵᱷᱟᱨᱚᱛ ᱠᱷᱚᱱ ᱟᱨᱦᱚᱸ ᱢᱟᱨᱟᱝᱚᱜ ᱜᱮᱭᱟ᱾ ᱛᱚ ᱛᱮᱦᱮᱧ ᱡᱟᱦᱟᱸ ᱛᱮᱦᱮᱧ ᱱᱚᱣᱟ ᱡᱚᱡᱚ ᱵᱩᱴᱟᱹ ᱨᱮ ᱫᱩᱯᱲᱩᱵ ᱦᱩᱭ ᱞᱮᱱ, ᱟᱨᱞᱮ ᱚᱱᱟᱞᱮ ᱥᱟᱞᱟ ᱜᱚᱴᱟ ᱠᱮᱜᱼᱟ ᱡᱮ ᱰᱷᱮᱝᱠᱟᱱᱟᱲ ᱡᱟᱠᱟᱛ ᱨᱮ ᱡᱟᱦᱟᱸ ᱛᱤᱱ ᱜᱚᱴᱟᱝ 72ᱴᱤ ᱢᱟᱹᱡᱷᱤ ᱵᱟᱵᱟ ᱵᱟᱝ ᱠᱩᱞᱤ ᱠᱟᱛᱮ ᱛᱮᱦᱮᱧ ᱠᱟᱫᱚ ᱵᱚᱥᱚᱱᱛᱚ ᱢᱟᱹᱡᱷᱤ ᱵᱟᱵᱟ ᱠᱚ ᱵᱟᱨᱚᱱ ᱠᱮᱫᱮᱭᱟ᱾ ᱚᱱᱟ ᱠᱷᱟᱹᱛᱤᱨ ᱢᱚᱱᱮᱨᱮ ᱫᱩᱠᱩᱜ ᱠᱟᱱᱟ᱾ ᱛᱚ ᱚᱱᱟ ᱞᱟᱹᱭᱮᱫ ᱠᱷᱟᱱ ᱢᱟ ᱚᱱᱮ ᱫᱤᱠᱩ ᱛᱮᱠᱚ ᱢᱮᱱᱟ, ᱚᱱᱟ ᱢᱟ ᱢᱤᱫᱴᱟᱝ ᱢᱚᱦᱟᱵᱷᱟᱨᱚᱛ ᱞᱮᱠᱟᱱ ᱜᱮ ᱠᱟᱛᱷᱟ ᱢᱟ ᱦᱩᱭᱩᱜ ᱠᱟᱱᱟ᱾ ᱛᱚ ᱤᱧ ᱫᱚ ᱠᱷᱟᱴᱚ ᱢᱚᱪᱟ ᱫᱷᱟᱨᱟ ᱛᱮᱜᱤᱧ ᱢᱮᱱᱟ ᱡᱮ ᱰᱷᱮᱝᱠᱟᱱᱟᱲ ᱡᱟᱠᱟᱛ ᱯᱟᱨᱜᱟᱱᱟ ᱢᱚᱦᱚᱞ ᱡᱟᱦᱟᱸ ᱛᱤᱱᱟᱹᱜ ᱫᱤᱱ ᱱᱩᱭ ᱢᱟᱫᱷᱚᱵᱟᱱᱚᱱᱫᱚ ᱢᱟᱨᱰᱤ ᱯᱟᱨᱜᱟᱱᱟ ᱜᱚᱢᱠᱮ ᱨᱮ ᱛᱟᱦᱮᱱᱟᱭ, ᱩᱱ ᱵᱷᱳᱨ ᱫᱚ ᱢᱟᱹᱡᱷᱤ ᱵᱟᱵᱟ ᱠᱚᱫᱚ ᱱᱟᱦᱟᱜ ᱚᱸᱰᱮ ᱠᱷᱚᱱ ᱫᱚᱞᱮ ᱥᱟᱦᱟᱜ ᱠᱟᱱᱟ᱾ ᱟᱨ ᱡᱩᱫᱤ ᱱᱩᱭ ᱥᱟᱦᱟᱜ ᱟᱭ ᱟᱨ ᱰᱷᱮᱝᱠᱟᱱᱟᱲ ᱡᱟᱠᱟᱛ ᱨᱮ ᱡᱟᱦᱟᱸ ᱛᱤᱱ ᱜᱚᱴᱟᱝ 72ᱴᱤ ᱢᱟᱹᱡᱷᱤ ᱵᱟᱵᱟ ᱢᱮᱱᱟᱜ ᱠᱚᱣᱟ, ᱩᱱᱠᱩ ᱛᱟᱞᱟ ᱨᱮᱜᱮ ᱟᱞᱮ ᱫᱚᱞᱮ ᱛᱟᱦᱮᱱᱟ᱾ ᱟᱨ ᱟᱹᱰᱤ ᱰᱷᱮᱨ ᱵᱟᱝ ᱢᱮᱱ ᱠᱟᱛᱮᱫ ᱠᱟᱛᱷᱟ ᱱᱚᱰᱮ ᱜᱮᱞᱤᱧ ᱠᱮᱪᱮᱫ ᱠᱮᱫᱟ᱾ ᱟᱹᱰᱤ ᱟᱹᱰᱤ ᱥᱟᱨᱦᱟᱣ᱾ ᱤᱧᱟᱹᱜ ᱧᱩᱛᱩᱢ ᱫᱚ ᱠᱟᱹᱱᱦᱟᱹᱭ ᱥᱚᱨᱮᱱ, ᱵᱟᱜᱷᱚᱢᱩᱲᱟᱹ ᱢᱟᱹᱡᱷᱤ ᱠᱟᱹᱱᱟᱹᱧ᱾ ᱱᱚᱣᱟ ᱠᱟᱫᱚᱢ ᱵᱚᱥᱚᱱᱛᱚ ᱢᱟᱹᱡᱷᱤ ᱵᱟᱵᱟ, ᱱᱚᱣᱟ ᱢᱟᱹᱡᱷᱤ ᱯᱟᱨᱜᱟᱱᱟ ᱢᱚᱦᱚᱞ, ᱯᱟᱨᱜᱟᱱᱟ ᱢᱚᱦᱚᱞ ᱠᱷᱚᱱᱟᱜ ᱠᱚ ᱵᱟᱨᱚᱱ ᱟᱠᱟᱫ ᱯᱮᱭᱟ, ᱚᱱᱟ ᱜᱟᱯᱟᱞᱢᱟᱨᱟᱣ ᱞᱟᱹᱜᱤᱫ ᱛᱮ ᱱᱚᱰᱮ ᱫᱚᱞᱮ ᱴᱷᱟᱹᱣᱠᱟᱹ ᱠᱮᱜᱼᱟ᱾ ᱫᱚ ᱢᱟᱹᱡᱷᱤ ᱯᱟᱨᱜᱟᱱᱟ ᱢᱚᱦᱚᱞ ᱢᱟ ᱢᱟᱹᱡᱷᱤ ᱦᱚᱸ ᱵᱟᱭ ᱵᱟᱲᱟᱭᱟ, ᱟᱨ ᱵᱟᱝ ᱵᱟᱲᱟᱭ ᱠᱟᱛᱮ ᱵᱟᱨᱚᱱ ᱟᱠᱟᱫ ᱞᱮᱭᱟ ᱠᱚ, ᱚᱱᱟ ᱟᱞᱮ ᱵᱟᱞᱮ ᱠᱩᱥᱤᱭᱟᱜ ᱛᱟᱠᱚᱣᱟ᱾ ᱢᱟᱹᱡᱷᱤ ᱢᱟᱰᱣᱟ ᱨᱮᱜᱮ ᱞᱮ ᱛᱟᱦᱮᱱᱟ᱾ ᱟᱞᱮ ᱱᱤᱱᱟᱹᱜ ᱡᱟᱦᱟᱸ ᱢᱟᱹᱡᱷᱤ ᱢᱮᱱᱟᱜ ᱞᱮᱭᱟ, ᱛᱮᱦᱮᱧ ᱞᱮ ᱦᱮᱡ ᱟᱠᱟᱱᱟ ᱤᱨᱟᱹᱞ ᱜᱚᱴᱟᱝ ᱢᱟᱹᱡᱷᱤ, ᱟᱞᱮ ᱫᱚ ᱤᱨᱟᱹᱞ ᱜᱚᱴᱟᱝ ᱢᱟᱹᱡᱷᱤ ᱛᱮ ᱡᱟᱦᱟᱸ ᱛᱤᱱᱟᱹᱜ ᱟᱞᱮᱭᱟᱜ ᱠᱟᱹᱢᱤ ᱥᱚᱢᱟᱡᱽ ᱨᱮ ᱟᱞᱮ ᱥᱩᱥᱟᱹᱨ ᱫᱟᱲᱮᱭᱟᱜᱼᱟ, ᱟᱨ ᱟᱞᱮ ᱥᱩᱥᱟᱹᱨ ᱜᱮᱭᱟ᱾ ᱥᱩᱥᱟᱹᱨᱟᱞᱮ᱾ ᱤᱱᱟᱹᱜ ᱜᱮ ᱟᱞᱮ ᱫᱚᱞᱮ ᱜᱟᱯᱟᱞᱢᱟᱨᱟᱣᱮᱱᱟ᱾ ᱟᱨ ᱢᱟᱹᱡᱷᱤ ᱢᱚᱦᱚᱞ ᱫᱚ ᱢᱟ ᱪᱮᱫ ᱯᱟᱨᱜᱟᱱᱟ ᱢᱚᱦᱚᱞ ᱫᱚ ᱟᱨ ᱵᱟᱝᱟ, ᱪᱮᱫ ᱦᱚᱸ ᱵᱟᱭ ᱪᱤᱠᱟᱹ ᱟᱠᱟᱫ ᱞᱮ, ᱪᱮᱫ ᱦᱚᱸ ᱵᱟᱭ ᱠᱟᱹᱢᱤᱭᱟᱞᱮ ᱠᱟᱱᱟ᱾ ᱟᱪᱪᱷᱟ᱾ ᱚᱱᱟ ᱛᱮᱞᱮ ᱥᱟᱦᱟᱭᱮᱱᱟ ᱟᱞᱮ ᱫᱚ᱾ ᱟᱹᱛᱩ ᱴᱚᱞᱟ ᱢᱟᱹᱡᱷᱤ ᱠᱚᱞᱮ ᱨᱮ᱾ ᱟᱹᱰᱤ ᱟᱹᱰᱤ ᱥᱟᱨᱦᱟᱣ᱾ ᱢᱮᱱᱠᱷᱟᱱ ᱛᱤᱱᱟᱹᱜ ᱜᱟᱱ ᱢᱟᱹᱡᱷᱤ ᱛᱮᱦᱮᱧ ᱱᱚᱰᱮ ᱠᱚ ᱥᱮᱴᱮᱨ ᱞᱮᱱᱟ ᱱᱚᱣᱟ ᱫᱩᱯᱲᱩᱵ ᱨᱮ? ᱤᱨᱟᱹᱞ ᱜᱚᱴᱟᱝ ᱢᱟᱹᱡᱷᱤ ᱠᱚ ᱛᱟᱦᱮᱸ ᱠᱟᱱᱟ᱾ ᱟᱨ ᱡᱚᱛᱚ ᱠᱚᱣᱟᱜ ᱨᱟᱭ ᱜᱮ ᱱᱚᱣᱟ ᱜᱮ ᱦᱮᱡ ᱮᱱᱟ? ᱡᱚᱛᱚ ᱢᱟᱹᱡᱷᱤ ᱠᱚ ᱱᱚᱣᱟ ᱨᱟᱭ ᱜᱮᱠᱚ ᱢᱮᱱ ᱠᱮᱜᱼᱟ᱾ ᱟᱨ ᱟᱞᱮ ᱛᱩᱞᱩᱡ ᱢᱟᱹᱡᱷᱤ ᱠᱚ ᱟᱨ ᱦᱚᱯᱚᱱ ᱠᱚ, ᱩᱱᱠᱩ ᱞᱤᱧ ᱫᱩ ᱫᱮᱞᱟ ᱟᱫ ᱠᱚᱣᱟ᱾ ᱟᱨ ᱛᱮᱦᱮᱧ ᱱᱚᱣᱟ ᱟᱹᱞᱤᱧᱟᱜ ᱦᱚᱦᱚ ᱨᱮ ᱟᱹᱰᱤᱜᱟᱱ ᱠᱚ ᱜᱚᱲᱚ ᱟᱠᱟᱫ ᱟᱨ ᱠᱚ ᱥᱮᱴᱮᱨ ᱟᱠᱟᱱᱟ᱾ ᱟᱨ ᱱᱚᱣᱟ ᱜᱮᱞᱮ ᱥᱟᱞᱟ ᱜᱚᱴᱟ ᱠᱮᱜᱼᱟ, ᱩᱱᱠᱩ ᱦᱚᱸ ᱟᱹᱞᱤᱧ ᱞᱮᱠᱟ ᱟᱹᱰᱤᱜᱟᱱ ᱥᱟᱥᱮᱛ ᱠᱚ ᱧᱟᱢ ᱟᱠᱟᱫᱼᱟ ᱢᱮᱱᱛᱮ ᱠᱚ ᱞᱟᱹᱭ ᱠᱮᱜᱼᱟ᱾ ᱚᱠᱚᱭ ᱫᱚ ᱢᱮᱱᱮᱜᱼᱟ ᱠᱚ ᱱᱚᱣᱟ ᱫᱟᱨᱮ ᱠᱩᱢᱵᱽᱲᱩ ᱨᱮ ᱫᱤᱠᱩ ᱴᱷᱮᱱ ᱠᱚ ᱥᱟᱵ ᱦᱚᱪᱚ ᱟᱠᱟᱫ ᱠᱚᱣᱟ, ᱟᱨ ᱛᱷᱟᱱᱟ ᱯᱷᱟᱺᱰᱤ ᱨᱮ ᱟᱹᱰᱤᱜᱟᱱ ᱠᱚ ᱠᱚᱪᱞᱚᱱ ᱦᱚᱪᱚ ᱟᱠᱟᱫ ᱠᱚᱣᱟ᱾ ᱱᱚᱣᱟ ᱠᱟᱛᱷᱟ ᱠᱚᱦᱚᱸ ᱠᱚ ᱞᱟᱹᱭ ᱥᱚᱫᱚᱨ ᱠᱮᱜᱼᱟ᱾ ᱟᱫᱚ ᱱᱚᱣᱟ ᱠᱚᱢᱟ ᱱᱚᱜᱼᱚᱭ ᱞᱟᱹᱭᱮᱜᱼᱟ ᱠᱚ ᱱᱤᱡᱮ ᱱᱤᱡᱮ ᱛᱮᱜᱮ, ᱵᱟᱝᱟ ᱥᱟᱹᱨᱤᱜᱮ ᱪᱮᱫ ᱟᱨᱦᱚᱸ ᱟᱹᱰᱤᱜᱟᱱ ᱱᱚᱝᱠᱟ ᱞᱟᱹᱭ ᱨᱮᱱᱟᱝ ᱢᱮᱱᱟᱜ ᱜᱮᱭᱟ᱾ ᱛᱚ ᱩᱱᱟᱹᱜ ᱵᱟᱝ ᱞᱟᱹᱭ ᱠᱟᱛᱮᱱ ᱟᱨᱦᱚᱸ ᱦᱟᱸᱜ ᱱᱚᱣᱟ ᱫᱚ ᱱᱤᱡᱮ ᱱᱤᱡᱮ ᱚᱱᱛᱚᱨ ᱠᱷᱚᱱ ᱟᱨ ᱵᱟᱝ ᱠᱟᱹᱢᱤ ᱠᱩᱨᱩᱢᱩᱴᱩ ᱪᱷᱩᱴᱟᱹᱣ ᱠᱷᱚᱱ, ᱫᱤᱠᱩ ᱯᱩᱥᱤ ᱛᱟᱯᱟᱢ ᱠᱷᱚᱱ ᱟᱨ ᱱᱚᱜᱼᱚᱭ ᱚᱛ ᱦᱟᱥᱟ ᱠᱷᱚᱱ ᱚᱠᱚᱭᱮ ᱵᱟᱧᱪᱟᱣ ᱟᱠᱟᱫ ᱵᱚᱱᱟ, ᱚᱱᱟ ᱢᱟ ᱵᱷᱟᱹᱜᱤ ᱥᱟᱺᱦᱤᱡ ᱜᱮᱵᱚ ᱵᱟᱰᱟᱭᱟ᱾ ᱢᱚᱦᱚᱞ ᱛᱤᱱᱟᱹᱝ ᱫᱤᱱ ᱨᱮᱭᱟᱝ ᱠᱟᱱᱟ ᱟᱨ ᱱᱩᱠᱩ ᱢᱟᱹᱡᱷᱤ ᱛᱤᱱᱟᱹᱝ ᱫᱤᱱ ᱨᱮᱱ ᱠᱟᱱᱟ ᱠᱚ᱾ ᱟᱫᱚ ᱱᱚᱣᱟ ᱠᱚ ᱟᱞᱮ ᱵᱷᱟᱹᱜᱤ ᱥᱟᱺᱦᱤᱡ ᱱᱚᱰᱮ ᱱᱚᱜᱼᱚᱭ ᱛᱮᱦᱮᱧ ᱜᱮ ᱫᱩᱯᱲᱩᱵ ᱠᱟᱛᱮᱱ ᱥᱟᱞᱟ ᱜᱚᱴᱟᱭᱮᱱᱟ᱾ ᱟᱫᱚ ᱠᱚ ᱢᱮᱱᱮᱜᱼᱟ, ᱵᱟᱝᱟ, ᱟᱵᱚ ᱦᱚᱸ ᱥᱮᱫᱟᱭ ᱞᱮᱠᱟ ᱜᱮᱵᱚ ᱛᱟᱦᱮᱱᱟ ᱟᱨ ᱟᱵᱚ ᱵᱚᱭᱦᱟ ᱵᱚᱭᱦᱟ ᱵᱚ ᱛᱟᱦᱮᱱᱟ᱾ ᱩᱱᱫᱤᱱ ᱟᱹᱰᱤ ᱵᱷᱟᱹᱜᱤ ᱛᱟᱦᱮᱸ ᱠᱟᱱᱟ᱾ ᱱᱚᱣᱟ ᱢᱚᱦᱚᱞ ᱦᱮᱡ ᱠᱟᱛᱮ ᱜᱮ ᱱᱚᱝᱠᱟ ᱟᱹᱰᱤᱜᱟᱱ ᱫᱩᱠ ᱮᱴᱠᱮᱴᱚᱬᱮ ᱥᱤᱨᱡᱟᱹᱜ ᱠᱟᱱᱟ ᱢᱮᱱᱛᱮ ᱠᱚ ᱞᱟᱹᱭ ᱠᱮᱜᱼᱟ᱾ ᱚᱱᱟᱛᱮ ᱟᱫᱚ ᱛᱮᱦᱮᱧ ᱠᱷᱚᱱ ᱫᱚ ᱱᱚᱜᱼᱚᱭ ᱯᱮ ᱟᱸᱡᱚᱢᱮᱫ ᱜᱮᱭᱟ ᱱᱟᱦᱟᱜ ᱛᱟᱵᱚᱱ, ᱛᱮᱦᱮᱧ ᱠᱷᱚᱱ ᱫᱚ ᱵᱚᱭᱦᱟ ᱵᱚᱭᱦᱟ ᱫᱤᱠᱩ ᱯᱩᱥᱤ ᱥᱟᱞᱟᱜ ᱡᱟᱦᱟᱱᱟᱜ ᱮᱴᱠᱮᱴᱚᱬᱮ ᱦᱩᱭᱩᱜᱼᱟ, ᱚᱱᱟ ᱠᱚᱦᱚᱸ ᱥᱟᱢᱱᱟ᱾ ᱟᱨᱦᱚᱸ ᱟᱹᱰᱤᱜᱟᱱ ᱱᱚᱝᱠᱟ ᱞᱟᱹᱭ ᱨᱮᱱᱟᱝ ᱢᱮᱱᱟᱜ ᱜᱮᱭᱟ, ᱛᱚ ᱩᱱᱟᱹᱜ ᱵᱟᱝ ᱞᱟᱹᱭ ᱠᱟᱛᱮᱱ ᱟᱨᱦᱚᱸ ᱦᱟᱸᱜ ᱱᱚᱣᱟ ᱫᱚ ᱱᱤᱡᱮ ᱱᱤᱡᱮ ᱚᱱᱛᱚᱨ ᱠᱷᱚᱱ ᱟᱨ ᱵᱟᱝ ᱠᱟᱹᱢᱤ ᱠᱩᱨᱩᱢᱩᱴᱩ ᱪᱷᱩᱴᱟᱹᱣ ᱠᱷᱚᱱ, ᱫᱤᱠᱩ ᱯᱩᱥᱤ ᱛᱟᱯᱟᱢ ᱠᱷᱚᱱ ᱟᱨ ᱱᱚᱜᱼᱚᱭ ᱚᱛ ᱦᱟᱥᱟ ᱠᱷᱚᱱ ᱚᱠᱚᱭᱮ ᱵᱟᱧᱪᱟᱣ ᱟᱠᱟᱫ ᱵᱚᱱᱟ, ᱚᱱᱟ ᱢᱟ ᱵᱷᱟᱹᱜᱤ ᱥᱟᱺᱦᱤᱡ ᱜᱮᱵᱚ ᱵᱟᱰᱟᱭᱟ᱾ ᱢᱚᱦᱚᱞ ᱛᱤᱱᱟᱹᱝ ᱫᱤᱱ ᱨᱮᱭᱟᱝ ᱠᱟᱱᱟ ᱟᱨ ᱱᱩᱠᱩ ᱢᱟᱹᱡᱷᱤ ᱛᱤᱱᱟᱹᱝ ᱫᱤᱱ ᱨᱮᱱ ᱠᱟᱱᱟ ᱠᱚ᱾ ᱟᱫᱚ ᱱᱚᱣᱟ ᱠᱚ ᱟᱞᱮ ᱵᱷᱟᱹᱜᱤ ᱥᱟᱺᱦᱤᱡ ᱱᱚᱰᱮ ᱱᱚᱜᱼᱚᱭ ᱛᱮᱦᱮᱧ ᱜᱮ ᱫᱩᱯᱲᱩᱵ ᱠᱟᱛᱮᱱ ᱥᱟᱞᱟ ᱜᱚᱴᱟᱭᱮᱱᱟ᱾ ᱟᱫᱚ ᱠᱚ ᱢᱮᱱᱮᱜᱼᱟ, ᱵᱟᱝᱟ, ᱟᱵᱚ ᱦᱚᱸ ᱥᱮᱫᱟᱭ ᱞᱮᱠᱟ ᱜᱮᱵᱚ ᱛᱟᱦᱮᱱᱟ ᱟᱨ ᱟᱵᱚ ᱵᱚᱭᱦᱟ ᱵᱚᱭᱦᱟ ᱵᱚ ᱛᱟᱦᱮᱱᱟ᱾ ᱩᱱᱫᱤᱱ ᱟᱹᱰᱤ ᱵᱷᱟᱹᱜᱤ ᱛᱟᱦᱮᱸ ᱠᱟᱱᱟ᱾ ᱱᱚᱣᱟ ᱢᱚᱦᱚᱞ ᱦᱮᱡ ᱠᱟᱛᱮ ᱜᱮ ᱱᱚᱝᱠᱟ ᱟᱹᱰᱤᱜᱟᱱ ᱫᱩᱠ ᱮᱴᱠᱮᱴᱚᱬᱮ ᱥᱤᱨᱡᱟᱹᱜ ᱠᱟᱱᱟ ᱢᱮᱱᱛᱮ ᱠᱚ ᱞᱟᱹᱭ ᱠᱮᱜᱼᱟ᱾ ᱚᱱᱟᱛᱮ ᱟᱫᱚ ᱛᱮᱦᱮᱧ ᱠᱷᱚᱱ ᱫᱚ ᱱᱚᱜᱼᱚᱭ ᱯᱮ ᱟᱸᱡᱚᱢᱮᱫ ᱜᱮᱭᱟ ᱱᱟᱦᱟᱜ ᱛᱟᱵᱚᱱ, ᱛᱮᱦᱮᱧ ᱠᱷᱚᱱ ᱫᱚ ᱵᱚᱭᱦᱟ ᱵᱚᱭᱦᱟ ᱫᱤᱠᱩ ᱯᱩᱥᱤ ᱥᱟᱞᱟᱜ ᱡᱟᱦᱟᱱᱟᱜ ᱮᱴᱠᱮᱴᱚᱬᱮ ᱦᱩᱭᱩᱜᱼᱟ, ᱚᱱᱟ ᱠᱚᱦᱚᱸ ᱥᱟᱢᱱᱟ᱾ ᱟᱹᱞᱤᱧ ᱫᱚ ᱱᱚᱣᱟ ᱠᱷᱟᱹᱛᱤᱨ ᱱᱟᱦᱟᱜ ᱠᱟᱱᱟ ᱫᱚ, ᱟᱹᱞᱤᱧᱤᱡ ᱦᱚᱯᱚᱱ ᱢᱤᱫᱴᱟᱝ ᱱᱚᱣᱟ ᱜᱚᱨᱟᱢ ᱨᱤᱱᱤᱡ, ᱠᱟᱫᱚ ᱵᱚᱥᱚᱱᱛᱚ ᱜᱚᱨᱟᱢ ᱨᱤᱱᱤᱡ ᱢᱤᱫᱴᱟᱝ ᱦᱚᱯᱚᱱ, ᱩᱱᱤ ᱥᱟᱞᱟᱝ ᱢᱤᱫᱴᱟᱝ ᱠᱟᱢᱟᱠᱷᱤᱭᱟ ᱨᱮᱭᱟᱝ ᱡᱟᱭᱜᱟ 2002 ᱨᱮ ᱮᱱᱠᱨᱳᱪᱢᱮᱱᱴ ᱞᱮᱱᱟ᱾ ᱟᱹᱠᱤᱱᱟᱜ ᱦᱚᱸ ᱡᱟᱭᱜᱟ ᱫᱚ ᱛᱟᱦᱮᱸ ᱞᱮᱱ ᱜᱮᱭᱟ, ᱚᱱᱟ ᱫᱚ ᱡᱚᱛᱚ ᱦᱚᱲᱟᱜ ᱛᱟᱦᱮᱸ ᱞᱮᱱᱟ ᱢᱟᱲᱟᱝ ᱫᱚ᱾ ᱡᱚᱛᱚ ᱦᱚᱲᱟᱜ ᱛᱟᱦᱮᱸ ᱠᱟᱱᱟ᱾ ᱡᱚᱛᱚ ᱦᱚᱲᱟᱜ ᱛᱟᱦᱮᱸ ᱠᱟᱱ ᱨᱮᱦᱚᱸ, ᱚᱱᱟᱨᱮ ᱩᱱᱠᱤᱱ ᱡᱮᱦᱮᱛᱩ ᱠᱤᱱ ᱠᱩᱨᱩᱢᱩᱴᱩ ᱠᱮᱜᱼᱟ, ᱟᱵᱚ ᱴᱚᱞᱟ ᱨᱮᱱ ᱦᱚᱲ, ᱦᱳᱭ, ᱱᱚᱣᱟ ᱠᱟᱫᱚ ᱵᱚᱥᱚᱱᱛᱚ ᱨᱮᱱ ᱴᱚᱞᱟ ᱨᱮᱱ ᱦᱚᱲ ᱚᱱᱟ ᱵᱟᱝᱞᱮ ᱦᱮᱛᱟ ᱦᱟᱨᱟᱜᱼᱟ ᱩᱱᱟᱹᱜ, ᱚᱱᱠᱟᱛᱮ ᱡᱟᱦᱟᱸ ᱚᱱᱟ ᱡᱟᱭᱜᱟ ᱦᱚᱸᱠᱤᱱ ᱤᱫᱤ ᱠᱮᱜᱼᱟ, ᱚᱱᱟ ᱫᱚ ᱩᱱᱟᱹᱜ ᱢᱚᱱ ᱫᱩᱠ ᱫᱚ ᱵᱟᱝ᱾ ᱟᱹᱞᱤᱧ ᱚᱸᱰᱮ 2 ᱜᱷᱩᱴ ᱡᱟᱭᱜᱟ ᱞᱤᱧ ᱫᱚᱦᱚ ᱞᱟᱜᱼᱟ᱾ ᱵᱟᱹᱲᱛᱤ ᱠᱟᱛᱮ ᱱᱟᱦᱟᱜ ᱱᱚᱣᱟ ᱜᱮ ᱫᱩᱠ ᱫᱚ᱾ ᱟᱫᱚ ᱦᱳᱭ ᱜᱚᱢᱠᱮ, ᱚᱱᱟ ᱜᱮ ᱠᱩᱞᱤ ᱥᱟᱱᱟᱭᱮᱫ ᱞᱤᱧᱟ, ᱚᱱᱟ ᱴᱷᱟᱹᱣᱠᱟᱹ ᱵᱩᱴᱟᱹ ᱫᱷᱟᱨᱟ ᱧᱩᱛᱩᱢ ᱥᱟᱞᱟᱜ ᱛᱮᱵᱤᱱ ᱞᱟᱹᱭᱟ ᱡᱮ ᱚᱠᱚᱭ ᱥᱟᱞᱟᱜ ᱪᱮᱫ ᱞᱮᱠᱟ ᱵᱤᱱ ᱱᱮᱭᱟᱣ ᱠᱷᱟᱹᱯᱟᱹᱨᱤᱭᱟᱹᱣ ᱮᱱᱟ, ᱡᱟᱦᱟᱸ ᱯᱷᱚᱲᱚ ᱨᱮᱜᱮ ᱛᱮᱦᱮᱧ ᱰᱟᱸᱰᱚᱢ ᱵᱟᱨᱚᱱ ᱦᱟᱹᱨᱤᱡ ᱠᱟᱛᱷᱟ ᱥᱮᱴᱮᱨ ᱟᱠᱟᱱᱟ᱾ ᱟᱨ ᱛᱮᱦᱮᱧ ᱟᱵᱤᱱ ᱢᱟ ᱫᱮᱥ ᱛᱮᱠᱚ ᱵᱟᱨᱚᱱ ᱟᱠᱟᱫ ᱵᱤᱱᱟ, ᱰᱷᱮᱝᱠᱟᱱᱟᱲ ᱡᱟᱠᱟᱛ ᱛᱮᱠᱚ ᱵᱟᱨᱚᱱ ᱟᱠᱟᱫ ᱵᱤᱱᱟ᱾ ᱟᱫᱚ ᱱᱚᱣᱟ ᱠᱚ ᱤᱫᱤ ᱠᱟᱛᱮ ᱟᱵᱤᱱ ᱪᱮᱫ ᱞᱮᱠᱟ ᱵᱤᱱ ᱵᱩᱡᱷᱟᱹᱣᱮᱫᱼᱟ? ᱟᱹᱰᱤ ᱠᱚᱥᱴᱚ ᱞᱤᱧ ᱵᱩᱡᱷᱟᱹᱣᱮᱫᱼᱟ᱾ ᱱᱚᱣᱟ ᱢᱟ ᱢᱤᱫᱴᱟᱝ ᱟᱹᱰᱤ ᱥᱟᱺᱜᱤᱧ ᱠᱟᱹᱦᱱᱤ ᱠᱟᱱᱟ, ᱟᱫᱚ ᱠᱚᱢ ᱛᱮᱜᱮᱞᱤᱧ ᱞᱟᱹᱭᱟ᱾ ᱚᱱᱟ ᱫᱚ ᱱᱚᱝᱠᱟᱭᱮᱱᱟ, ᱢᱟᱫᱷᱚᱵᱚ ᱜᱚᱢᱠᱮ ᱟᱵᱚ ᱵᱷᱟᱨᱚᱛ ᱡᱟᱠᱟᱛ, ᱰᱷᱮᱝᱠᱟᱱᱟᱲ ᱡᱟᱠᱟᱛ ᱨᱮᱱ ᱦᱟᱸᱜ ᱯᱟᱨᱜᱟᱱᱟ ᱜᱚᱢᱠᱮ ᱠᱟᱱᱟ ᱠᱤᱱ ᱩᱱᱠᱤᱱ ᱫᱚ᱾ ᱟᱪᱪᱷᱟ᱾ ᱟᱫᱚ ᱩᱱᱠᱤᱱ ᱫᱚ ᱯᱟᱨᱜᱟᱱᱟ ᱫᱚ ᱯᱟᱨᱜᱟᱱᱟ ᱜᱮ, ᱟᱨ ᱟᱹᱞᱤᱧᱟᱜ ᱜᱚᱨᱟᱢ ᱨᱤᱱᱤᱡ ᱞᱮᱠᱟᱛᱮ ᱢᱟ ᱟᱹᱞᱤᱧ ᱢᱟ ᱢᱟᱹᱡᱷᱤ ᱵᱟᱵᱟ ᱡᱮᱦᱮᱛᱩ, ᱟᱹᱞᱤᱧ ᱫᱚᱞᱤᱧ ᱵᱷᱟᱹᱵᱤ ᱞᱮᱫᱮᱭᱟ ᱟᱹᱞᱤᱧᱤᱡ ᱦᱚᱯᱚᱱ ᱠᱟᱱᱟᱭ᱾ ᱫᱚᱨᱠᱟᱨ ᱠᱷᱟᱱ ᱫᱚ ᱟᱹᱞᱤᱧᱮ ᱵᱟᱵᱟ ᱟᱹᱞᱤᱧᱟ, ᱫᱚᱨᱠᱟᱨ ᱠᱷᱟᱱ ᱟᱡ ᱞᱤᱧ ᱵᱟᱵᱟ ᱟᱭ ᱠᱟᱱᱟ᱾ ᱱᱚᱝᱠᱟ ᱦᱚᱸ ᱥᱟᱹᱜᱟᱹᱭ ᱫᱚ ᱢᱟᱲᱟᱝ ᱫᱚ ᱛᱟᱦᱮᱸ ᱞᱮᱱ ᱜᱮᱭᱟ᱾ ᱱᱚᱜᱼᱚᱭ ᱡᱮ ᱡᱟᱭᱜᱟ ᱜᱮ ᱱᱚᱣᱟ ᱫᱚ ᱢᱟᱲᱟᱝ ᱥᱮᱫ ᱪᱟᱞᱟᱜ ᱥᱟᱱᱟ ᱞᱤᱧᱟ, ᱚᱱᱛᱮ ᱫᱚ ᱟᱫᱚ ᱱᱟᱥᱮᱱᱟᱜ ᱜᱮᱞᱤᱧ ᱞᱟᱹᱭ ᱪᱚᱴᱮᱡᱟ᱾ ᱱᱚᱣᱟ ᱢᱟᱲᱟᱝ ᱨᱮ ᱞᱟᱦᱟᱨᱮ ᱦᱟᱱᱮ ᱡᱮ 2002 ᱨᱮ ᱠᱷᱚᱱ ᱢᱟᱨᱟᱝᱤᱡ ᱢᱟᱱᱥᱤᱝ ᱢᱮᱱᱛᱮ ᱛᱟᱦᱮᱸᱭᱟᱭ, ᱩᱱᱠᱩ ᱠᱚ ᱥᱟᱞᱟᱜ, ᱱᱩᱠᱩ ᱪᱷᱟᱹᱛᱤᱠ ᱯᱟᱴᱚᱠ ᱠᱚ ᱥᱟᱞᱟᱜ ᱚᱸᱰᱮ ᱵᱚᱦᱩᱛ ᱦᱟᱝᱜᱟᱢᱟ ᱦᱩᱭ ᱞᱮᱱᱟ᱾ ᱢᱟᱱᱮ ᱫᱚ ᱢᱮᱱ ᱞᱮᱠᱷᱟᱱ ᱛᱩᱯᱩᱧ ᱛᱟᱯᱟᱢ ᱞᱮᱠᱟ᱾ ᱚᱸᱰᱮ ᱡᱟᱦᱮᱨ ᱜᱟᱲ ᱠᱚᱞᱮ ᱵᱮᱨᱮᱫ ᱞᱟᱜᱼᱟ᱾ ᱟᱫᱚ ᱱᱚᱣᱟ ᱠᱚᱫᱚ ᱵᱟᱭ ᱵᱟᱲᱟᱭ ᱛᱟᱦᱮᱸᱫ᱾ ᱟᱹᱠᱤᱱ ᱫᱚ ᱢᱚᱱᱮ ᱢᱚᱱᱮᱛᱮ ᱛᱤᱱᱟᱹᱜ ᱫᱤᱱ ᱛᱟᱠ ᱠᱤᱱ ᱧᱟᱢ ᱠᱮᱫ ᱠᱷᱟᱱ, ᱚᱱᱟ ᱟᱹᱞᱤᱧᱟᱜ 2 ᱜᱷᱩᱴ ᱡᱟᱭᱜᱟ ᱠᱚ, ᱚᱱᱟ ᱦᱚᱸᱠᱤᱱ ᱵᱟᱣᱩᱱᱰᱟᱨᱤ ᱛᱟᱨᱟ ᱠᱮᱜᱼᱟ᱾ ᱚᱱᱟ ᱦᱚᱸᱞᱤᱧ ᱥᱩᱠᱟᱹᱨ ᱮᱱᱟ᱾ ᱥᱩᱠᱟᱹᱨ ᱫᱚ ᱱᱚᱝᱠᱟ ᱫᱚ ᱵᱟᱝᱞᱤᱧ ᱥᱩᱠᱟᱹᱨ ᱞᱮᱱᱟ, ᱤᱨᱟᱹᱞ ᱜᱚᱴᱟᱝ ᱜᱟᱱ, ᱤᱨᱟᱹᱞ ᱜᱚᱴᱟᱝ ᱢᱟᱹᱡᱷᱤ ᱞᱤᱧ ᱦᱚᱦᱚᱣᱟᱫ ᱠᱚ ᱛᱟᱦᱮᱸᱫ ᱛᱮᱦᱮᱧ ᱞᱮᱠᱟᱜᱮ᱾ ᱩᱱᱠᱩ ᱠᱚ ᱥᱟᱞᱟ ᱜᱚᱴᱟ ᱟᱫ ᱞᱤᱧᱟ ᱟᱨ ᱩᱱᱠᱤᱱ ᱠᱚ ᱵᱩᱡᱷᱟᱹᱣᱟᱫ ᱞᱤᱧᱟ, ᱥᱚᱞᱦᱮ ᱠᱮᱫ ᱞᱤᱧᱟ ᱠᱚ᱾ ᱚᱱᱟ ᱛᱟᱭᱱᱚᱢ ᱟᱹᱠᱤᱱ ᱫᱚ ᱪᱮᱫ ᱠᱤᱱ ᱪᱮᱠᱟ ᱠᱮᱜᱼᱟ? ᱚᱱᱟ ᱴᱚᱞᱟ ᱨᱤᱱ ᱢᱤᱫ ᱵᱟᱨ ᱦᱚᱲ ᱥᱤᱠᱷᱟᱹᱣ ᱯᱟᱲᱦᱟᱣ ᱠᱟᱛᱮᱱ ᱟᱨ ᱛᱚᱦᱥᱤᱞᱫᱟᱨ ᱴᱷᱮᱱ ᱢᱤᱫᱴᱟᱝ ᱠᱟᱜᱚᱡᱽ ᱠᱤᱱ ᱮᱢ ᱠᱮᱜᱼᱟ᱾ ᱟᱫᱚ ᱜᱚᱢᱠᱮ, ᱱᱚᱰᱮ ᱟᱨ ᱢᱤᱫᱴᱟᱝ ᱠᱟᱛᱷᱟ ᱠᱩᱞᱤ ᱥᱟᱱᱟ ᱞᱤᱧᱟ ᱡᱮ ᱡᱟᱦᱟᱸ ᱱᱟᱦᱟᱜ ᱱᱤᱛᱚᱜ ᱩᱱᱠᱤᱱ ᱜᱚᱢᱠᱮ ᱡᱟᱦᱟᱸ ᱡᱟᱭᱜᱟ ᱨᱮ ᱦᱮᱱᱟᱜ ᱟᱠᱟᱫ ᱠᱤᱱᱟ, ᱟᱫᱚ ᱟᱸᱡᱚᱢᱚᱜ ᱠᱟᱱᱟ ᱪᱮᱞᱮᱱ ᱚᱱᱟ ᱡᱟᱭᱜᱟ ᱦᱚᱸ ᱡᱚᱛᱚ ᱦᱚᱲᱟᱜ ᱡᱟᱭᱜᱟ ᱠᱟᱱ ᱛᱟᱦᱮᱸ ᱫᱚ, ᱢᱮᱱᱠᱷᱟᱱ ᱟᱹᱠᱤᱱ ᱡᱮᱛᱮ ᱵᱮᱲᱮ ᱯᱟᱨᱜᱟᱱᱟ ᱢᱚᱦᱚᱞ ᱨᱮ ᱢᱟᱨᱟᱝ ᱯᱚᱫᱚ ᱨᱮᱠᱤᱱ ᱛᱟᱦᱮᱸᱭᱮᱱᱟ, ᱛᱚ ᱚᱱᱟ ᱡᱟᱭᱜᱟ ᱦᱚᱸᱠᱤᱱ ᱦᱟᱛᱮ ᱠᱮᱜᱼᱟ᱾ ᱱᱚᱣᱟ ᱫᱚ ᱛᱤᱱᱟᱹᱜ ᱫᱩᱨ ᱴᱷᱤᱠᱟ, ᱥᱟᱹᱨᱤᱭᱟᱜ ᱠᱟᱱᱟ ᱪᱮ ᱠᱷᱟᱹᱞᱤᱭᱟᱜ ᱠᱟᱱᱟ? ᱚᱱᱟ ᱫᱚ ᱥᱟᱹᱨᱤ ᱜᱮᱭᱟ, ᱥᱟᱹᱨᱤ ᱜᱮᱭᱟ᱾ ᱟᱨ ᱟᱹᱞᱤᱧ ᱜᱮ ᱥᱮ ᱵᱟᱝᱠᱷᱟᱱ ᱮᱲᱮ ᱞᱤᱧ ᱨᱚᱲᱮᱜᱼᱟ, ᱱᱚᱣᱟ ᱴᱚᱞᱟ ᱨᱤᱱ ᱟᱨ ᱵᱟᱠᱷᱟᱱ ᱱᱤᱭᱟᱹ ᱥᱩᱨ ᱥᱟᱺᱜᱤᱧ ᱨᱤᱱ ᱠᱚᱨᱞᱟᱵᱚᱱᱤ ᱠᱚᱨᱤᱱ, ᱱᱩᱠᱩ ᱦᱚᱸ ᱱᱚᱣᱟ ᱫᱚ ᱫᱟᱹᱭᱠᱟᱹ ᱥᱚᱠᱛᱚ ᱠᱚ ᱞᱟᱹᱭ ᱫᱟᱲᱮᱭᱟᱜᱼᱟ᱾ ᱢᱮᱱᱠᱷᱟᱱ ᱫᱚ ᱚᱱᱟ ᱡᱟᱭᱜᱟ ᱫᱚ ᱟᱹᱠᱤᱱᱟᱜ ᱫᱚ ᱵᱟᱝ ᱛᱟᱦᱮᱸ ᱠᱟᱱᱟ, ᱱᱤᱛᱚᱜ ᱡᱳᱨ ᱡᱚᱵᱚᱨ ᱚᱱᱟ ᱡᱟᱭᱜᱟ ᱨᱮᱠᱤᱱ ᱵᱟᱥᱤᱱᱫᱟ ᱟᱠᱟᱱᱟ, ᱥᱟᱶᱛᱮ ᱟᱹᱵᱤᱱᱟᱜ ᱡᱟᱭᱜᱟ ᱦᱚᱸᱠᱤᱱ ᱨᱮᱡᱮᱫ ᱵᱤᱱᱟ᱾ ᱦᱳᱭ, ᱦᱳᱭ᱾ ᱱᱚᱣᱟ ᱠᱟᱱᱟ ᱠᱟᱛᱷᱟ ᱫᱚ᱾ ᱦᱳᱭ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱨ ᱪᱮᱫ ᱠᱚᱵᱤᱱ ᱞᱟᱹᱭᱟ, ᱛᱮᱦᱮᱧ ᱱᱚᱰᱮ ᱱᱩᱱ ᱥᱟᱸᱜᱮ ᱯᱮᱲᱟ ᱵᱤᱱ ᱡᱟᱣᱨᱟ ᱟᱠᱟᱫ ᱠᱚᱣᱟ, ᱱᱩᱠᱩ ᱠᱚ ᱪᱮᱫ ᱨᱟᱭ ᱠᱚ ᱮᱢᱟᱦᱟᱫ ᱵᱤᱱᱟ, ᱪᱮᱫ ᱥᱟᱱᱛᱚᱱᱟ ᱠᱚ ᱮᱢᱟᱦᱟᱫ ᱵᱤᱱᱟ? ᱩᱱᱠᱩ ᱫᱚᱠᱚ ᱢᱮᱛᱟᱞᱤᱧ ᱠᱟᱱᱟ, ᱟᱞᱚᱢ ᱵᱚᱛᱚᱨᱚᱜᱼᱟ, ᱛᱚᱦᱥᱤᱞᱫᱟᱨ ᱮᱱᱮ, ᱠᱚᱞᱮᱠᱴᱚᱨ ᱮᱱᱮ, ᱟᱨ ᱟᱵᱚ ᱜᱮᱵᱚ ᱵᱟᱧᱪᱟᱣᱜᱼᱟ, ᱱᱚᱣᱟ ᱠᱟᱛᱷᱟ ᱠᱚ ᱮᱢᱟᱫ ᱞᱤᱧᱟ᱾ ᱟᱹᱰᱤ ᱟᱹᱰᱤ ᱥᱟᱨᱦᱟᱣ ᱜᱚᱢᱠᱮ, ᱢᱟ ᱡᱚᱦᱟᱨ ᱜᱮ᱾ ᱡᱚᱦᱟᱨ ᱜᱮ᱾ ᱟᱹᱛᱩ ᱛᱟᱹᱞᱤᱧ ᱫᱚ ᱵᱟᱸᱥᱯᱟᱲ, ᱧᱩᱛᱩᱢ ᱛᱟᱹᱞᱤᱧ ᱥᱚᱝᱠᱚᱨ ᱵᱟᱥᱠᱮ, ᱯᱤᱲᱫᱟᱹ ᱛᱟᱹᱞᱤᱧ ᱛᱟᱦᱮᱸ ᱠᱟᱱᱟ 3 ᱱᱚᱢᱵᱚᱨ᱾ ᱟᱪᱪᱷᱟ᱾ ᱛᱚ ᱟᱹᱞᱤᱧ ᱛᱮᱦᱮᱧᱟᱜ ᱫᱩᱯᱲᱩᱵ ᱨᱮ ᱡᱟᱦᱟᱸ ᱠᱟᱫᱮ ᱢᱟᱹᱡᱷᱤ ᱵᱟᱵᱟᱭ ᱦᱚᱦᱚ ᱟᱠᱟᱫ ᱞᱤᱧ ᱛᱟᱦᱮᱸᱫ, ᱛᱚ ᱟᱞᱮ 3 ᱱᱚᱢᱵᱚᱨ ᱢᱟᱹᱡᱷᱤ ᱠᱚ ᱵᱟᱝ ᱵᱟᱲᱟᱭ ᱠᱟᱛᱮᱫ ᱜᱮ ᱠᱟᱫᱚ ᱵᱚᱥᱚᱱᱛᱚ ᱢᱟᱹᱡᱷᱤ ᱵᱟᱵᱟ ᱪᱮᱫ ᱞᱮᱠᱟᱨᱮ ᱯᱟᱨᱜᱟᱱᱟ ᱜᱚᱢᱠᱮ ᱛᱮᱠᱚ ᱥᱩᱢᱩᱝ ᱛᱮᱠᱚ ᱵᱟᱨᱚᱱ ᱟᱠᱟᱫ᱾ ᱟᱪᱪᱷᱟ᱾ ᱟᱪᱪᱷᱟ, ᱱᱚᱜᱼᱚ ᱱᱚᱣᱟ ᱠᱚᱜᱮ ᱟᱹᱞᱤᱧ ᱟᱹᱲᱤᱥ ᱫᱩᱠ ᱞᱤᱧ ᱵᱩᱡᱷᱟᱹᱣ ᱟᱠᱟᱫ ᱛᱮ ᱛᱮᱦᱮᱧ ᱫᱚ ᱚᱱᱟ ᱯᱟᱨᱜᱟᱱᱟ ᱢᱚᱦᱚᱞ ᱠᱷᱚᱱ ᱫᱚᱞᱮ ᱥᱟᱦᱟᱜ ᱠᱟᱱᱟ᱾ ᱟᱨ ᱟᱞᱮ ᱛᱮᱦᱮᱧ ᱡᱟᱦᱟᱸ ᱛᱤᱱᱟᱹᱜ ᱟᱴᱴᱤ ᱢᱟᱹᱡᱷᱤ ᱞᱮ ᱦᱮᱡ ᱟᱠᱟᱱᱟ, ᱟᱞᱮ ᱫᱚ ᱟᱞᱮ ᱜᱮ ᱛᱚᱯᱚᱞ ᱢᱤᱫ ᱠᱟᱛᱮ ᱞᱮ ᱛᱟᱦᱮᱱᱟ ᱢᱮᱱᱛᱮ ᱞᱮ ᱟᱥᱟ ᱞᱮ ᱛᱚᱞ ᱟᱠᱟᱫᱟ᱾ ᱤᱧ ᱡᱩᱫᱤ ᱢᱟᱱᱮ ᱢᱤᱫᱴᱤᱡ ᱢᱟᱹᱡᱷᱤ ᱠᱚ ᱚᱪᱚᱜ ᱠᱮᱫᱮᱭᱟ, ᱜᱟᱯᱟ ᱤᱧ ᱦᱚᱸᱠᱚ ᱚᱪᱚᱜ ᱫᱟᱲᱮᱭᱟᱹᱧᱟ, ᱢᱮᱭᱟᱝ ᱫᱚ ᱦᱟᱹᱱᱤ ᱠᱚ ᱚᱪᱚᱜ ᱮᱭᱟ, ᱟᱨ ᱢᱤᱫ ᱫᱤᱱ ᱫᱚ ᱦᱟᱹᱱᱤ ᱠᱚ ᱚᱪᱚᱜ ᱮᱭᱟ᱾ ᱟᱪᱪᱷᱟ᱾ ᱛᱚ ᱟᱞᱮ ᱠᱚ ᱵᱟᱝ ᱵᱟᱲᱟᱭ ᱠᱟᱛᱮ ᱱᱚᱣᱟ ᱫᱚ ᱠᱚ ᱠᱟᱹᱢᱤ ᱠᱮᱜᱼᱟ, ᱠᱤᱱᱛᱩ ᱟᱞᱮᱭᱟᱜ ᱥᱩᱠ ᱨᱮ ᱱᱚᱣᱟ ᱟᱹᱰᱤᱜᱟᱱ ᱢᱮᱫ ᱫᱟᱜ ᱛᱟᱞᱮ ᱡᱚᱨᱚᱜ ᱠᱟᱱᱟ ᱟᱨ ᱫᱩᱠ ᱦᱚᱸᱞᱮ ᱵᱩᱡᱷᱟᱹᱣᱮᱜᱼᱟ᱾ ᱱᱤᱛᱚᱜ ᱚᱠᱟ ᱞᱮᱠᱟ ᱨᱮᱞᱮ ᱵᱟᱧᱪᱟᱜᱼᱟ, ᱢᱟᱱᱮ ᱟᱞᱮ ᱵᱟᱧᱪᱟᱜ ᱦᱚᱨ ᱦᱚᱸᱞᱮ ᱢᱟᱱᱮ ᱫᱤᱥ ᱦᱩᱫᱤᱥ ᱜᱮ ᱵᱟᱞᱮ ᱧᱟᱢ ᱫᱟᱲᱮᱭᱟᱜ ᱠᱟᱱᱟ᱾ ᱪᱮᱫ ᱞᱮᱠᱟᱨᱮ ᱟᱞᱮ ᱞᱮ ᱛᱟᱦᱮᱱᱟ, ᱪᱮᱫ ᱞᱮᱠᱟ ᱨᱮᱫᱚ ᱵᱟᱝᱟ, ᱢᱟᱱᱮ ᱟᱞᱮ ᱢᱟ ᱵᱮᱥ ᱢᱮᱱᱛᱮ ᱩᱱ ᱡᱚᱦᱚᱜ ᱢᱟᱠᱚ ᱯᱟᱸᱡᱟ ᱞᱮᱫ ᱠᱚᱣᱟᱞᱮ, ᱟᱠᱚ ᱛᱟᱭᱚᱢ ᱛᱟᱭᱚᱢ ᱛᱮ ᱫᱮᱞᱟ ᱵᱚᱱ ᱚᱸᱰᱮ ᱪᱮ ᱱᱚᱸᱰᱮ ᱵᱚᱱ ᱪᱟᱞᱟᱜ ᱢᱮᱱᱛᱮ ᱱᱚᱣᱟ ᱵᱚᱱ ᱱᱚᱝᱠᱟ, ᱫᱮᱞᱟ ᱱᱚᱰᱮ ᱵᱚᱱ ᱪᱷᱟᱹᱛᱤᱠ ᱯᱟᱴᱚᱠ ᱠᱚ ᱥᱟᱞᱟᱜ ᱵᱚᱱ, ᱪᱷᱟᱹᱛᱤᱠ ᱯᱟᱴᱚᱠ ᱴᱷᱮᱱ ᱠᱷᱚᱱ ᱪᱮᱫ ᱞᱮᱠᱟ ᱨᱮᱵᱚᱱ ᱫᱟᱞ ᱫᱩᱜᱩᱜᱼᱟ, ᱚᱱᱟ ᱠᱚ ᱞᱟᱹᱜᱤᱫ ᱛᱮ ᱟᱠᱚ ᱥᱮᱫ ᱞᱮ ᱥᱮᱞᱮᱫ ᱞᱮᱱ ᱛᱟᱦᱮᱸᱫ᱾ ᱛᱚᱵᱮ ᱛᱮᱦᱮᱧ ᱢᱟᱱᱮ ᱱᱚᱜᱼᱚ ᱱᱚᱝᱠᱟ ᱱᱩᱱᱟᱹᱜ ᱢᱟᱱᱮ ᱵᱟᱫᱷᱟ ᱞᱮ ᱵᱩᱡᱷᱟᱹᱣᱮᱫᱼᱟ ᱡᱮ ᱢᱟᱱᱮ ᱫᱩᱠ ᱜᱮ ᱢᱟᱱᱮ ᱠᱚᱲᱟᱢ ᱨᱮ ᱢᱮᱫ ᱠᱷᱚᱱ ᱢᱮᱫ ᱨᱮ ᱢᱮᱫ ᱫᱟᱜ ᱵᱟᱭ ᱥᱟᱦᱚᱵ ᱠᱟᱱᱟ, ᱪᱮ ᱫᱩᱠ ᱨᱮ ᱠᱚᱲᱟᱢ ᱦᱚᱸ ᱵᱟᱞᱮ ᱟᱹᱭᱠᱟᱹᱣ ᱫᱟᱲᱮᱭᱟᱜ ᱠᱟᱱᱟ᱾ ᱟᱨ ᱢᱤᱫ ᱫᱤᱱ ᱪᱮᱫ ᱠᱚ ᱪᱮᱠᱟ ᱞᱮ, ᱟᱪᱪᱷᱟ᱾ ᱡᱚᱦᱟᱨ ᱜᱮ ᱜᱚᱢᱠᱮ᱾ ᱟᱪᱪᱷᱟ᱾ ᱤᱧᱟᱹᱜ ᱯᱩᱨᱟᱹ ᱦᱩᱭᱩᱜ ᱠᱟᱱᱟ ᱞᱤᱢᱩᱯᱟᱲ ᱟᱹᱛᱩ ᱫᱚ, ᱟᱨ ᱤᱧᱟᱹᱜ ᱧᱩᱛᱩᱢ ᱫᱚ ᱫᱮᱵᱤ ᱦᱮᱢᱵᱨᱚᱢ᱾ ᱛᱮᱦᱮᱧ ᱠᱟᱫᱚ ᱵᱚᱥᱚᱱ ᱫᱚ ᱢᱟᱹᱡᱷᱤ ᱵᱟᱵᱟ ᱟᱞᱮ ᱰᱚᱠᱟᱣ ᱟᱠᱟᱫ ᱞᱮᱭᱟ, ᱢᱟᱱᱮ ᱵᱟᱨᱚᱱ ᱦᱚᱪᱚ ᱟᱠᱟᱱᱟᱭ᱾ ᱦᱮᱞᱮ ᱚᱠᱟ ᱞᱮᱠᱟᱛᱮ ᱵᱟᱨᱚᱱ, ᱚᱠᱟ ᱦᱚᱸ ᱵᱟᱞᱮ ᱴᱷᱤᱠᱟᱹ ᱟᱠᱚᱣᱟ᱾ ᱟᱪᱪᱷᱟ᱾ ᱮᱱᱠᱷᱟᱱ ᱟᱞᱮ ᱞᱮ ᱡᱟᱨᱣᱟ ᱟᱠᱟᱱᱟ, ᱚᱱᱟ ᱵᱤᱥᱚᱭ ᱞᱮ ᱟᱞᱮ ᱞᱮ ᱰᱤᱥᱟᱭᱤᱰ ᱠᱮᱜᱼᱟ᱾ ᱰᱤᱥᱟᱭᱤᱰ ᱠᱮᱜᱼᱟ ᱞᱮ, ᱪᱮᱫ ᱞᱮ ᱰᱤᱥᱟᱭᱤᱰ ᱠᱮᱜᱼᱟ? ᱢᱚᱦᱚᱞ ᱥᱮᱫ ᱫᱚᱞᱮ ᱵᱟᱝ ᱟᱞᱮ ᱢᱮᱱᱮᱜᱼᱟ᱾ ᱪᱮᱫ ᱠᱷᱟᱹᱛᱤᱨ ᱱᱟᱦᱟᱜ ᱯᱮ ᱵᱟᱝᱟ ᱢᱚᱦᱚᱞ ᱥᱮᱫ? ᱪᱮᱫ ᱪᱮᱫ ᱠᱚᱯᱮ ᱮᱴᱠᱮᱴᱚᱬᱮᱜ ᱠᱟᱱᱟ? ᱮᱴᱠᱮᱴᱚᱬᱮ ᱪᱮᱫ? ᱦᱮᱞᱮ ᱢᱟᱹᱡᱷᱤ ᱦᱚᱸ, ᱠᱟᱫᱚ ᱢᱟᱹᱡᱷᱤ ᱢᱟ ᱵᱟᱭ ᱵᱟᱲᱟᱭᱟ, ᱤᱧ ᱠᱚ ᱵᱟᱨᱚᱱ ᱠᱮᱫᱮᱭᱟ ᱢᱮᱱᱛᱮ᱾ ᱥᱮ ᱟᱞᱮ ᱢᱟᱹᱡᱷᱤ ᱠᱚᱦᱚᱸ ᱵᱟᱞᱮ ᱵᱟᱲᱟᱭᱟ ᱵᱟᱝ ᱱᱚᱰᱮᱱᱤᱡ ᱢᱟᱹᱡᱷᱤ ᱵᱟᱨᱚᱱ ᱦᱚᱪᱚᱭᱮᱱᱟᱭ ᱢᱮᱱᱛᱮ᱾ ᱟᱪᱪᱷᱟ᱾ ᱮᱱᱠᱷᱟᱱ ᱚᱱᱟ ᱠᱷᱟᱹᱛᱤᱨ ᱟᱞᱮ ᱛᱮᱦᱮᱧ